ᱨᱮ ᱯᱨᱚᱪᱟᱨ ᱵᱟᱜᱟᱣ ᱮᱱᱟ ᱚᱸᱰᱮ ᱠᱷᱚᱱ, ᱞᱟᱹᱣᱠᱟᱹ ᱪᱮᱛᱟᱱ ᱠᱷᱚᱱ ᱛᱷᱚᱲᱟ ᱫᱟᱜ ᱠᱷᱚᱱᱮ ᱯᱨᱚᱪᱟᱨ ᱠᱮᱫᱟ, ᱟᱨ ᱤᱱᱟᱹ ᱛᱟᱭᱱᱚᱢ ᱮ ᱢᱮᱛᱟᱭ ᱠᱟᱱᱟ, "ᱫᱮᱞᱟ ᱠᱷᱟᱹᱢᱨᱤ ᱥᱮᱫ ᱤᱫᱤᱭ ᱢᱮ᱾" যেতিয়া যীশুখ্ৰীষ্টই প্ৰচাৰ কৰা শেষ কৰিলে, তাৰপিছত তেওঁ পাথ্ৰচক ক'লে, নাৱত উঠাৰ পিছত তেওঁ পাথ্ৰচক ক'লে যে, "অলপ ভিতৰত, সাগৰৰ অলপ ভিতৰত মোক লৈ যা।" ᱟᱵᱚᱣᱟᱜ ᱡᱤᱭᱚᱱ ᱨᱮ ᱛᱤᱱᱟᱹᱜ ᱡᱤᱥᱩ ᱢᱟᱹᱥᱤ ᱟᱵᱚ ᱵᱚᱱ ᱟᱸᱜᱚᱪ ᱫᱮ ᱠᱟᱱᱟ, ᱟᱛᱟᱝ ᱫᱮ ᱠᱟᱱᱟ ᱵᱚᱱ, ᱟᱫᱚ ᱟᱵᱚᱣᱟᱜ ᱡᱤᱭᱚᱱ ᱥᱮᱫ ᱛᱮ ᱡᱤᱥᱩ ᱢᱟᱹᱥᱤ ᱫᱚ, ᱤᱥᱚᱨ ᱵᱟᱵᱟ ᱫᱚ ᱱᱚᱣᱟ ᱫᱷᱟᱹᱨᱛᱤ ᱨᱮᱱ ᱢᱟᱱᱣᱟ ᱴᱷᱮᱱ ᱮ ᱯᱨᱚᱪᱟᱨᱮᱫ ᱠᱟᱱᱟ᱾ যেতিয়া আমি যীশুখ্ৰীষ্টক গ্ৰহণ কৰি লওঁ নিজৰ জীৱনত, তেতিয়া আমাৰ দ্বাৰা যীশুখ্ৰীষ্টই প্ৰচাৰ কৰে বহুত মানুহক বা এই পৃথিৱীৰ মানুহক। ᱡᱤᱥᱩ ᱢᱟᱹᱥᱤ ᱡᱮᱥᱟ ᱟᱵᱚ ᱵᱚᱱ ᱟᱸᱜᱚᱪ ᱫᱮ ᱠᱟᱱᱟ, ᱟᱛᱟᱝ ᱫᱮ ᱠᱟᱱᱟ, ᱟᱹᱰᱤ ᱩᱛᱟᱹᱨ ᱦᱚᱲ ᱤᱥᱚᱨᱟᱜ ᱠᱟᱛᱷᱟ ᱟᱵᱚ ᱴᱷᱮᱱ ᱠᱷᱚᱱ ᱠᱚ ᱧᱟᱢ ᱫᱟ ᱥᱮ ᱡᱤᱥᱩ ᱢᱟᱹᱥᱤ ᱠᱚ ᱧᱮᱞᱮᱫ ᱠᱟᱱᱟ ᱟᱵᱚᱣᱟᱜ ᱡᱤᱭᱚᱱ ᱥᱮᱫ ᱛᱮ᱾ যেতিয়া আমি যীশুখ্ৰীষ্টক গ্ৰহণ কৰোঁ, তেতিয়া বহুত মানুহে আমাৰ জীৱনত দেখা পায় যীশুখ্ৰীষ্টৰ ৰূপত, আৰু তেওঁলোকে বহুতে যীশুখ্ৰীষ্টৰ বাক্যটো আমাৰ দ্বাৰা পায়। ᱦᱟᱞᱮᱞᱩᱭᱟ᱾ ᱦᱟᱞᱮᱞᱩᱭᱟ᱾ ᱟᱨ ᱟᱵᱚ ᱵᱚᱱ ᱵᱟᱲᱟᱭᱟ, ᱟᱵᱚᱣᱟᱜ ᱡᱤᱭᱚᱱ ᱨᱮ ᱡᱤᱥᱩ ᱢᱟᱹᱥᱤ ᱮ ᱧᱮᱞ ᱟᱠᱟᱱᱟ᱾ আপুনি জানে, আপোনাৰ জীৱনত যীশুখ্ৰীষ্ট তেওঁলোক বাহিৰৰ মানুহে দেখা পায় বুলি। ᱟᱵᱚ ᱡᱚᱛᱚ ᱦᱚᱲ ᱚᱱᱟ ᱠᱟᱛᱷᱟ ᱵᱚᱱ ᱵᱟᱰᱟᱭᱟ᱾ আমি সকলো এই কথাটো জানো। ᱡᱤᱥᱩ ᱢᱟᱹᱥᱤᱭᱟᱜ ᱜᱚᱣᱟᱦᱟ ᱟᱵᱚ ᱵᱚᱱ ᱮᱢ ᱫᱟ᱾ যীশুখ্ৰীষ্টৰ সাক্ষী আমি দি আছো। ᱟᱵᱚᱨᱮ ᱦᱩᱭ ᱠᱟᱛᱮ ᱡᱤᱥᱩ ᱢᱟᱹᱥᱤ ᱯᱨᱚᱪᱟᱨᱮᱫ ᱠᱟᱱᱟ᱾ আমাৰ হৈ যীশুখ্ৰীষ্টই প্ৰচাৰ কৰি আছে। ᱟᱵᱚ ᱫᱚ ᱢᱤᱫᱴᱮᱱ ᱞᱟᱹᱣᱠᱟᱹ ᱞᱮᱠᱟ ᱠᱟᱱᱟ ᱵᱚᱱ᱾ আমি এটা নৌকাৰ নিচিনা। ᱟᱵᱚᱨᱮ ᱡᱤᱥᱩ ᱢᱟᱹᱥᱤ ᱫᱮᱡ ᱟᱠᱟᱱᱟ᱾ আমাৰ ওপৰত যীশুখ্ৰীষ্ট উঠিছে। ᱠᱚᱢ ᱵᱮᱥᱤ ᱤᱥᱚᱨᱟᱜ ᱠᱟᱛᱷᱟ ᱟᱵᱚᱨᱮ ᱢᱮᱱᱟᱜᱼᱟ᱾ কম বেছি হ'লেও ঈশ্বৰৰ বাক্য আমাৰ লগত আছে। ᱤᱥᱚᱨᱟᱜ ᱠᱟᱛᱷᱟ ᱟᱢ ᱨᱮ ᱢᱮᱱᱟᱜ ᱠᱷᱟᱡ, ᱤᱥᱚᱨ ᱫᱚ ᱟᱢ ᱨᱮ ᱫᱮᱡ ᱟᱠᱟᱱᱟ᱾ যদি ঈশ্বৰৰ বাক্য আপোনাৰ লগত আছে, তেনেহ'লে ঈশ্বৰে আপোনাৰ নৌকাত উঠিছে। ᱦᱟᱞᱮᱞᱩᱭᱟ᱾ ᱦᱟᱞᱮᱞᱩᱭᱟ᱾ ᱟᱢᱟᱜ ᱡᱤᱭᱚᱱ ᱨᱮ ᱤᱥᱚᱨᱟᱜ ᱠᱟᱛᱷᱟᱭ ᱠᱟᱹᱢᱤ ᱟᱠᱟᱫᱟ᱾ আপোনাৰ জীৱনত ঈশ্বৰৰ বাক্যই কাৰ্য কৰিছে। ᱢᱮᱱᱠᱷᱟᱱ ᱟᱨᱦᱚᱸ ᱡᱤᱥᱩ ᱢᱟᱹᱥᱤ ᱫᱚ ᱠᱷᱚᱡ ᱠᱟᱱᱟ, ᱡᱮᱢᱚᱱ ᱚᱱᱟ ᱞᱟᱹᱣᱠᱟᱹ ᱫᱚ ᱡᱮᱢᱚᱱ ᱛᱷᱚᱲᱟ ᱠᱷᱟᱹᱫᱽᱨᱤ ᱥᱮᱫ ᱟᱢᱮᱢ ᱤᱫᱤ᱾ কিন্তু যীশুখ্ৰীষ্টই বিচাৰি আছে যাতে আপুনি নিজৰ নৌকাটো যাতে অলপ আৰু ভিতৰত লৈ যাওক। ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱫᱚᱭ ᱜᱟᱞᱢᱟᱨᱟᱜ ᱠᱟᱱᱟ, ᱯᱟᱛᱨᱟᱥ ᱛᱩᱞᱟᱹ ᱜᱟᱞᱢᱟᱨᱟᱜ ᱠᱟᱱᱟ᱾ যীশু খ্ৰীষ্ট পাত্ৰাছৰ লগত কথা পাতি আছে, নৌকাটো অলপ ভিতৰত লৈ যাওক সাগৰৰ। ᱟᱨ ᱡᱷᱟᱹᱞᱤ ᱪᱟᱯᱟᱫ ᱢᱮ᱾ আৰু জালটো পেলাই দিয়ক। ᱦᱟᱞᱮᱞᱩᱭᱟ᱾ ᱦᱟᱞᱮᱞᱩᱭᱟ᱾ ᱥᱚᱛ ᱫᱩᱞᱟᱹᱲᱤᱭᱟᱹ, ᱛᱮᱦᱮᱧ ᱦᱚᱸ ᱡᱤᱥᱩ ᱢᱟᱹᱥᱤ ᱟᱵᱚ ᱛᱩᱞᱩᱡ ᱮ ᱜᱟᱞᱢᱟᱨᱟᱜ ᱠᱟᱱᱟ᱾ আজি প্ৰিয়সকল, যীশু খ্ৰীষ্টই আমাৰ লগত সেই কথা পাতি আছে। ᱟᱢ ᱛᱩᱞᱩᱡ ᱮ ᱜᱟᱞᱢᱟᱨᱟᱜ ᱠᱟᱱᱟ᱾ আপোনাৰ লগত কথা পাতি আছে। ᱦᱟᱞᱮᱞᱩᱭᱟ᱾ ᱦᱟᱞᱮᱞᱩᱭᱟ᱾ ᱢᱚᱡᱽ ᱛᱮ ᱟᱸᱡᱚᱢ ᱛᱟᱵᱚᱱ ᱯᱮ᱾ ভালকে শুনিব। ᱟᱹᱰᱤ ᱠᱷᱟᱹᱫᱽᱨᱤ ᱠᱟᱛᱷᱟ ᱠᱟᱱᱟ᱾ বহুত ভিতৰৰ কথা হয়। ᱵᱟᱵᱚᱱ ᱵᱩᱡᱷᱟᱹᱣ ᱜᱚᱫᱟ ᱱᱚᱣᱟ ᱠᱟᱛᱷᱟ ᱫᱚ᱾ হয়তো আমি ভালকে নুশুনিলে আমি বুজি নাপাম। ᱛᱟᱵ ᱪᱟᱞᱟᱜᱼᱟ, ᱵᱟᱨᱦᱮ ᱛᱮ ᱛᱟᱵ ᱪᱟᱞᱟᱜᱼᱟ᱾ হয়তো চাইডেদি পাৰ হৈ যাব কথাবোৰ। ᱯᱟᱛᱨᱟᱥ ᱡᱩᱫᱤ ᱟᱵᱚ ᱵᱚᱱ ᱧᱮᱞ ᱞᱮᱠᱷᱟᱱ, ᱩᱱᱤ ᱵᱟᱵᱚᱫ ᱨᱮ ᱡᱩᱫᱤ ᱟᱵᱚ ᱛᱷᱚᱲᱟ ᱵᱚᱱ ᱦᱩᱫᱤᱥ ᱞᱮᱠᱷᱟᱱ, যদি আমি পাত্ৰাছক চাওঁ বা পাত্ৰাছৰ বিষয়ে অলপ ভাবোঁ, ᱯᱟᱛᱨᱟᱥ ᱫᱚ ᱢᱤᱫᱴᱮᱱ ᱦᱟᱹᱠᱩ ᱜᱚᱡ ᱦᱚᱲᱮ ᱛᱟᱦᱮᱸ ᱠᱟᱱᱟ᱾ পাত্ৰাছ এজন মাছ মৰা মানুহ আছিলে। ᱡᱟᱹᱞᱤᱭᱟᱹ ᱛᱟᱦᱮᱸ ᱠᱟᱱᱟ, ᱥᱮ ᱪᱤᱞᱤ ᱠᱚ ᱢᱮᱛᱟ ᱠᱚᱣᱟ? ᱡᱟᱹᱞᱤᱭᱟᱹ᱾ ᱡᱟᱹᱞᱤᱭᱟᱹ ᱛᱟᱦᱮᱸ ᱠᱟᱱᱟ᱾ মাছখোৱা বুলি কওঁ। ᱟᱨ ᱩᱱᱤ ᱫᱚ ᱱᱚᱝᱠᱟᱱ ᱡᱟᱹᱞᱤᱭᱟᱹ ᱛᱟᱦᱮᱸ ᱠᱟᱱᱟ, ᱟᱹᱰᱤ ᱩᱥᱛᱟᱫ, ᱟᱹᱰᱤ ᱵᱟᱰᱟᱭ ᱜᱩᱨᱩ ᱡᱟᱹᱞᱤᱭᱟᱹ, ᱚᱱᱠᱟᱱ ᱡᱟᱹᱞᱤᱭᱟᱹ ᱛᱟᱦᱮᱸ ᱠᱟᱱᱟ᱾ তেওঁ এনেকুৱা ধৰণৰ মাছ ধৰা মানুহ আছিলে যে তেওঁ বহুত জানে, বহুতখিনি জানে। ᱦᱟᱞᱮᱞᱩᱭᱟ᱾ ᱦᱟᱞᱮᱞᱩᱭᱟ᱾ ᱱᱤᱛᱚᱜᱟᱜ ᱵᱷᱟᱥᱟ ᱞᱮᱠᱟᱛᱮ ᱡᱩᱫᱤᱧ ᱢᱮᱱ ᱞᱮᱠᱷᱟᱱ, আজিৰ দিনৰ ভাষাত যদি কওঁ, ᱚᱞᱚᱜ ᱯᱟᱲᱦᱟᱜ ᱡᱩᱜᱽ ᱨᱮᱭᱟᱜ ᱥᱚᱢᱚᱭ ᱨᱮᱭᱟᱜ ᱵᱷᱟᱥᱟ ᱞᱮᱠᱟᱛᱮ ᱡᱩᱫᱤᱧ ᱢᱮᱱ ᱞᱮᱠᱷᱟᱱ, যদি এই পঢ়া শুনাৰ যুগৰ তুলনাত যদি কওঁ, ᱩᱱᱤ ᱫᱚ IAS officer ᱮ ᱛᱟᱦᱮᱸ ᱠᱟᱱᱟ᱾ তেওঁ এজন IAS officer আছিল। IAS officer ᱮ ᱛᱟᱦᱮᱸ ᱠᱟᱱᱟ᱾ IAS officer আছিল। ᱟᱹᱰᱤ ᱞᱟᱹᱴᱩ ᱚᱯᱷᱤᱥᱟᱨ ᱮ ᱛᱟᱦᱮᱸ ᱠᱟᱱᱟ᱾ তেওঁ বহুত ডাঙৰ অফিচাৰ এজন আছিল। ᱟᱹᱰᱤ ᱵᱟᱰᱟᱭ ᱚᱯᱷᱤᱥᱟᱨ ᱮ ᱛᱟᱦᱮᱸ ᱠᱟᱱᱟ᱾ বহুত জানা অফিচাৰ আছিল। ᱦᱟᱹᱠᱩ ᱜᱚᱡ ᱨᱮᱱ ᱚᱯᱷᱤᱥᱟᱨ ᱮ ᱛᱟᱦᱮᱸ ᱠᱟᱱᱟ᱾ মাছ ধৰাৰ অফিচাৰ। ᱩᱱᱤ ᱫᱚ ᱫᱟᱜ ᱧᱮᱞ ᱛᱮᱜᱮ ᱩᱨᱩᱢᱟ ᱱᱚᱰᱮ ᱛᱤᱱᱟᱹᱜ ᱞᱟᱹᱴᱩ ᱞᱟᱹᱴᱩ ᱦᱟᱹᱠᱩ ᱢᱮᱱᱟᱜ ᱠᱚᱣᱟ, ᱪᱮᱫ ᱞᱮᱠᱟᱱ ᱦᱟᱹᱠᱩ ᱢᱮᱱᱟᱜ ᱠᱚᱣᱟ, ᱱᱚᱰᱮ ᱠᱚ ᱧᱟᱢᱚᱜᱼᱟ ᱥᱮ ᱵᱟᱠᱚ ᱧᱟᱢᱚᱜᱼᱟ, ᱡᱚᱛᱚ ᱵᱟᱰᱟᱭ ᱛᱟᱦᱮᱸ ᱠᱟᱱ ᱛᱟᱭᱟ᱾ তেওঁ অকল পানীটো চাই গম পাইছিল যে এইটো পানীত কিমান মাছ আছে বা কিমান ডাঙৰ মাছ বা কিমান সৰু মাছ আছে। ᱪᱤᱞᱤ ᱪᱤᱞᱤ ᱦᱟᱹᱠᱩ ᱢᱮᱱᱟᱜ ᱠᱚᱣᱟ, ᱡᱚᱛᱚᱭ ᱵᱟᱰᱟᱭ ᱠᱟᱱ ᱛᱟᱦᱮᱸᱫ᱾ কি ধৰণৰ মাছ তাতে থাকিব পাৰে, চব তেওঁ গম পাইছিল। ᱩᱱᱤ ᱫᱚ ᱥᱮᱛᱟᱜ ᱠᱷᱚᱱ ᱟᱹᱭᱩᱵ ᱦᱟᱹᱵᱤᱡ ᱚᱱᱟ ᱥᱟᱜᱚᱨ ᱟᱲᱮ ᱨᱮᱜᱮ ᱛᱟᱦᱮᱱ ᱠᱟᱱ ᱛᱟᱦᱮᱸ ᱠᱟᱱᱟ, ᱞᱟᱹᱣᱠᱟᱹ ᱪᱮᱛᱟᱱ ᱨᱮᱜᱮ ᱛᱟᱦᱮᱱ ᱠᱟᱱ ᱛᱟᱦᱮᱸ ᱠᱟᱱᱟ᱾ তেওঁ ৰাতিপুৱাৰ পৰা ৰাতিলৈকে তেওঁ সকলো সময়তে সাগৰৰ ওচৰতে বাস কৰিছিল। ᱱᱚᱝᱠᱟᱧ ᱢᱮᱱ ᱠᱮᱭᱟ, ᱩᱱᱤ ᱫᱚ ᱦᱟᱹᱠᱩ ᱛᱩᱞᱩᱡ ᱜᱟᱞᱢᱟᱨᱟᱜ ᱠᱟᱱ ᱛᱟᱦᱮᱸᱫ ᱢᱤᱫ ᱞᱮᱠᱟ ᱛᱟᱦᱮᱸ ᱠᱟᱱᱟ᱾ ক'ব গ'লে তেওঁ মাছৰ লগত কথা পতা মানুহ আছিল, তেনেকুৱা ক'ব পাৰোঁ। ᱵᱟᱰᱟᱭ ᱦᱚᱲᱮ ᱛᱟᱦᱮᱸ ᱠᱟᱱᱟ᱾ তেওঁ বহুত জানা মানুহ আছিল। ᱢᱮᱱᱠᱷᱟᱱ ᱤᱱ ᱦᱤᱞᱳᱜ ᱜᱚᱴᱟ ᱧᱤᱫᱟᱹ ᱦᱟᱹᱠᱩᱭ ᱜᱚᱡ ᱠᱮᱫ ᱠᱚᱣᱟ, ᱡᱷᱟᱹᱞᱤ ᱪᱟᱯᱟᱫ ᱠᱮᱫᱟ, ᱢᱮᱱᱠᱷᱟᱱ ᱢᱤᱫᱴᱮᱱ ᱦᱟᱹᱠᱩ ᱦᱚᱸ ᱵᱟᱭ ᱧᱟᱢ ᱫᱟᱲᱮᱭᱟᱜ ᱠᱚᱣᱟ᱾ কিন্তু সেইদিনাখন গোটেই ৰাতিটো তেওঁ মাছ ধৰাৰ চেষ্টা কৰিছিল, কিন্তু তেওঁ মাছ ধৰিব নোৱাৰিলে। ᱢᱮᱱᱠᱷᱟᱱ ᱛᱤᱨᱮ ᱡᱤᱥᱩ ᱢᱟᱹᱥᱤ ᱩᱱᱤᱭᱟᱜ ᱞᱟᱹᱣᱠᱟᱹ ᱨᱮ ᱫᱮᱡ ᱮᱱᱟ ᱟᱨᱮ ᱢᱮᱛᱟᱣ ᱫᱮᱭᱟ, "ᱫᱮᱞᱟ ᱛᱷᱚᱲᱟ ᱠᱷᱟᱹᱫᱽᱨᱤ ᱥᱮᱫ ᱤᱫᱤᱭ ᱢᱮ", ᱟᱨ ᱢᱮᱛᱟᱭ ᱠᱟᱱᱟᱭ, "ᱯᱨᱚᱵᱷᱩ, ᱜᱚᱴᱟ ᱧᱤᱫᱟᱹᱧ ᱢᱮᱦᱱᱚᱛ ᱠᱮᱫᱟ, ᱢᱤᱫᱴᱮᱱ ᱦᱟᱹᱠᱩ ᱦᱚᱸ ᱵᱟᱹᱧ ᱧᱟᱢ ᱞᱮᱫ ᱠᱚᱣᱟ, ᱢᱮᱱᱠᱷᱟᱱ ᱟᱢᱮᱢ ᱢᱮᱱᱮᱫ ᱛᱮ ᱤᱧ ᱪᱟᱯᱟᱫ ᱮᱫᱟ᱾" কিন্তু যেতিয়া যীশু খ্ৰীষ্ট তেওঁৰ নাওখনত উঠিছিলে, তেতিয়া যীশুৱে তেওঁক অলপ ভিতৰত যায়, জালটো পেলাব কৈছিলে, কিন্তু তেওঁ উভতি তেওঁ জবাবটো দিলে যে, "প্ৰভু, মই গোটেই ৰাতিটো মই কষ্ট, চেষ্টা কৰিছিলোঁ, কিন্তু মই মাছ ধৰিব পৰা নাই, কিন্তু আপুনি কৈ আছে, সেইকাৰণে মই জালটো পেলাম।" ᱦᱟᱞᱮᱞᱩᱭᱟ᱾ ᱦᱟᱞᱮᱞᱩᱭᱟ᱾ ᱥᱚ ᱫᱩᱞᱟᱹᱲᱤᱭᱟᱹ ᱠᱚ, ᱱᱚᱣᱟ ᱠᱟᱛᱷᱟ ᱥᱮᱫ ᱛᱮ ᱯᱨᱚᱵᱷᱩ ᱟᱵᱚ ᱛᱩᱞᱩᱡ ᱜᱟᱞᱢᱟᱨᱟᱣ ᱠᱟᱱᱟ᱾ So, প্ৰিয়সকল, এই বাক্যৰ যোগেদি ঈশ্বৰে আমাৰ লগত কথা পাতি আছে। ᱟᱵᱚ ᱠᱚᱦᱚᱸ ᱢᱤᱢᱤᱫ ᱜᱚᱴᱮᱱ ᱚᱯᱷᱤᱥᱟᱨ ᱠᱟᱱᱟ ᱵᱚᱱ᱾ আমি সবেই অফিচাৰ হয়। ᱡᱩᱫᱟᱹ ᱡᱩᱫᱟᱹ ᱠᱟᱹᱢᱤ ᱨᱮ᱾ বেলেগ বেলেগ কামত। ᱚᱠᱚᱭ ᱦᱚᱸ ᱟᱹᱣᱲᱤᱭᱟᱜ ᱫᱚᱵᱚᱱ ᱵᱟᱝ ᱠᱟᱱᱟ᱾ আমি কোনো এনেও থকা মানুহ নহয়। ᱚᱠᱚᱭ ᱫᱚ ᱫᱟᱠᱟ ᱩᱛᱩ ᱢᱚᱡᱽ ᱵᱚᱱ ᱵᱟᱰᱟᱭᱟ᱾ কোনোবা ভাত চব্জি ৰান্ধিব পাৰে। ᱚᱠᱚᱭ ᱫᱚ ᱦᱩᱲᱩ ᱨᱚᱦᱚᱭ ᱢᱚᱡᱽ ᱵᱚᱱ ᱵᱟᱰᱟᱭᱟ᱾ কোনোবাই ধান গাৰিব বহুত ভালকে পাৰে। ᱚᱠᱚᱭ ᱫᱚ ᱱᱟᱦᱮᱞ ᱵᱮᱱᱟᱣ ᱢᱚᱡᱽ ᱮ ᱵᱟᱰᱟᱭᱟ᱾ কোনোবা নাঙল বনাব বহুত ভালকে পাৰে। ᱚᱠᱚᱭ ᱫᱚ ᱦᱟᱹᱠᱩ ᱜᱚᱡ ᱠᱟᱡᱟᱠ ᱮ ᱵᱟᱰᱟᱭᱟ᱾ কোনোবা মাছ ধৰিব বহুত পাৰে। ᱚᱠᱚᱭ ᱫᱚ ᱢᱤᱥᱛᱨᱤ᱾ কোনোবা মিস্ত্ৰী ভাল আছে। ᱡᱩᱫᱟᱹ ᱡᱩᱫᱟᱹ ᱠᱟᱹᱢᱤ᱾ বেলেগ বেলেগ কাম। ᱡᱚᱛᱚ ᱦᱚᱲ ᱴᱷᱮᱱ ᱜᱮ ᱪᱮᱫ ᱵᱟᱝ ᱪᱮᱫ ᱚᱱᱠᱟᱱᱟᱜ ᱢᱮᱱᱟᱜᱼᱟ᱾ সকলো আমাৰ সকলো মানুহৰ লগত কোনোবা কিবা এটা তেনেকুৱা আছে। ᱤᱱᱟᱹ ᱠᱟᱛᱮ ᱡᱤᱣᱮᱫᱚᱜ ᱞᱟᱹᱜᱤᱫ, ᱟᱹᱥᱩᱞᱚᱜ ᱞᱟᱹᱜᱤᱫ ᱚᱱᱠᱟᱱᱟᱜ ᱵᱤᱥᱮᱥᱛᱟ ᱦᱚᱸ ᱟᱵᱚ ᱴᱷᱮᱱ ᱢᱮᱱᱟᱜᱼᱟ, ᱚᱠᱟᱴᱟᱜ ᱛᱮᱫᱚ ᱟᱢᱮᱢ ᱟᱹᱥᱩᱞ ᱫᱟᱲᱮᱭᱟᱜᱼᱟ᱾ যোনটো দি আমাৰ পেটটো চলি আছে, সেনেকুৱা আমাৰ বিশেষতা আছে, যোনটো কামেদি আমি নিজৰ ফেমিলি বা পেটটো চলাই আছো। ᱡᱚᱛᱚ ᱦᱚᱲ ᱟᱹᱣᱲᱤᱭᱟᱜ ᱫᱚᱵᱚᱱ ᱵᱟᱝ ᱠᱟᱱᱟ᱾ চবেই কিবা নহ'লে কিবা কৰি আছে, এনেও কৰা নাই। ᱪᱮᱫ ᱵᱟᱝ ᱪᱮᱫ ᱟᱢᱮᱢ ᱠᱟᱹᱢᱤᱭᱮᱫᱟ ᱟᱨ ᱚᱱᱟᱛᱮ ᱟᱢ ᱟᱹᱥᱩᱞ ᱫᱟᱲᱮᱭᱟᱜ ᱠᱟᱱᱟ᱾ ᱦᱮᱸ᱾ ᱚᱱᱟ ᱠᱟᱹᱢᱤ ᱞᱟᱹᱜᱤᱫ ᱫᱚ ᱟᱢ ᱫᱚ ᱵᱷᱟᱹᱜᱤ ᱢᱚᱡᱽ ᱵᱟᱰᱟᱭ ᱦᱚᱲ ᱠᱟᱱᱟᱢ᱾ আমাক কোনোবা এটা কাম নিশ্চয় দিছে ঈশ্বৰে, যোনটো আপুনি বহুত ভালকে পাৰে আৰু সেইটো দি আপুনি নিজৰ ফেমিলি বা নিজৰ পেটটো চলাই আছে। ᱯᱟᱛᱨᱟᱥ ᱫᱚ ᱪᱮᱫ ᱞᱮᱠᱟ ᱦᱟᱹᱠᱩ ᱜᱚᱡ ᱵᱟᱞᱟᱭ ᱛᱟᱦᱮᱸ᱾ যেনেকুৱা পাত্ৰাছ মাছ ধৰা মানুহ আছিল। ᱟᱨ ᱮᱱ ᱦᱤᱞᱳᱜ ᱧᱤᱫᱟᱹ ᱫᱚ ᱢᱤᱫᱴᱮᱱ ᱦᱟᱹᱠᱩ ᱦᱚᱸ ᱵᱟᱭ ᱧᱟᱢ ᱞᱮᱫ ᱠᱚᱣᱟ᱾ কিন্তু সেই ৰাতি তেওঁ এটাও মাছ ধৰিব পৰা নাই। ᱢᱮᱱᱠᱷᱟᱱ ᱛᱤᱨᱮ ᱡᱤᱥᱩ ᱢᱟᱹᱥᱤ ᱦᱮᱡ ᱮᱱᱟ, কিন্তু যেতিয়া যীশু খ্ৰীষ্ট উঠিলে, ᱩᱱᱟᱹᱜ ᱰᱷᱮᱨ ᱦᱟᱹᱠᱩᱭ ᱧᱟᱢ ᱠᱮᱫ ᱠᱚᱣᱟ, ᱵᱟᱭ ᱦᱩᱫᱤᱥ ᱠᱟᱜ ᱛᱟᱦᱮᱸ ᱠᱟᱱᱟ᱾ ইমান মাছ তেওঁ ধৰিব পাৰিলে সেইদিনা, যিদিনাখন যীশু খ্ৰীষ্ট উঠিছিলে, তেওঁ ভাবিব পৰা নাছিল। ᱡᱷᱟᱹᱞᱤ ᱠᱚ ᱚᱲᱮᱡ ᱪᱟᱞᱟᱣ ᱮᱱᱟ᱾ জালবোৰ ফাটি গৈছিল। ᱞᱟᱹᱣᱠᱟᱹ ᱠᱚ ᱩᱱᱩᱢ ᱪᱟᱞᱟᱜ ᱠᱟᱱ ᱛᱟᱦᱮᱸ ᱠᱟᱱᱟ᱾ নাওটো ডুবিব লৈছিল। ᱮᱴᱟᱜ ᱞᱟᱹᱣᱠᱟᱹᱭ ᱦᱚᱦᱚᱣᱟᱫᱟ, "ᱢᱟ ᱦᱤᱡᱩᱜ ᱯᱮ, ᱦᱤᱡᱩᱜ ᱯᱮ", ᱦᱚᱦᱚ ᱦᱚᱸ ᱵᱟᱭ ᱦᱚᱦᱚ ᱫᱟᱲᱮᱭᱟᱫᱟ, ᱜᱟᱹᱫᱩᱭᱟᱜ ᱠᱚ, "ᱢᱟ ᱦᱤᱡᱩᱜ ᱯᱮ, ᱦᱟᱹᱠᱩ ᱨᱟᱠᱟᱵ ᱜᱚᱲᱚ ᱟᱹᱞᱤᱧ ᱯᱮ᱾" ইমান মাছ ভৰ্তি হৈ গৈছিল যে তেওঁৰ নৌকাটো ডুবি আছিলে আৰু সাহায্যৰ কাৰণে তেওঁ বেলেগ নৌকাত মাতিব লগা হ'ল। ᱫᱩᱞᱟᱹᱲᱤᱭᱟᱹ ᱠᱚ, প্ৰিয়সকল, ᱛᱮᱦᱮᱧ ᱦᱚᱸ ᱡᱩᱫᱤ ᱤᱥᱚᱨ ᱟᱢ ᱛᱩᱞᱩᱡ ᱮ ᱜᱟᱞᱢᱟᱨᱟᱣ ᱠᱟᱱ ᱠᱷᱟᱱ, যদি আজিও ঈশ্বৰে আপোনাৰ লগত যদি কথা পাতি আছে, ᱡᱩᱫᱤ ᱟᱢ ᱤᱥᱚᱨᱟᱜ ᱠᱟᱛᱷᱟᱢ ᱟᱸᱡᱚᱢ ᱧᱟᱢᱮᱫ ᱠᱟᱱ ᱠᱷᱟᱱ, যদি আপুনি ঈশ্বৰৰ বাক্যটো শুনা পাই আছে, ᱟᱢᱟᱜ ᱚᱱᱛᱚᱨ ᱨᱮ ᱤᱥᱚᱨᱮ ᱡᱩᱫᱤ ᱜᱟᱞᱢᱟᱨᱟᱜ ᱠᱟᱱ ᱠᱷᱟᱱ, যদি আপোনাৰ মনত ঈশ্বৰে কথা পাতি আছে, ᱛᱚᱵᱮ ᱟᱢᱟᱜ ᱡᱤᱭᱚᱱ ᱨᱮᱫᱚ ᱦᱟᱦᱟᱲᱟ ᱠᱟᱹᱢᱤ ᱦᱩᱭᱩᱜᱚᱜᱼᱟ᱾ তেতিয়া আপোনাৰ জীৱনত আশ্চৰ্য কাম হ'ব। আমেন। ᱟᱢᱟᱜ ᱡᱤᱭᱚᱱ ᱨᱮ ᱚᱠᱟᱴᱟᱜ ᱵᱟᱢ ᱧᱮᱞ ᱟᱠᱟᱫ, ᱚᱱᱟ ᱦᱚᱸ ᱛᱮᱦᱮᱧ ᱟᱢᱮᱢ ᱧᱮᱞᱟ᱾ আপোনাৰ জীৱনত যোনটো আপুনি কেতিয়াও দেখা নাই, সেইটো হ'ব। ᱛᱤᱨᱮ ᱢᱟᱹᱥᱤ ᱟᱵᱚ ᱨᱮ ᱫᱮᱡᱚᱜ ᱠᱟᱱᱟ, ᱟᱵᱚᱣᱟᱜ ᱡᱤᱭᱚᱱ ᱨᱮ ᱦᱤᱡᱩᱜ ᱠᱟᱱᱟ, ᱟᱵᱚ ᱛᱩᱞᱩᱡ ᱮ ᱜᱟᱞᱢᱟᱨᱟᱣ ᱫᱟ, ᱟᱢ ᱩᱱᱤᱭᱟᱜ ᱠᱟᱛᱷᱟᱢ ᱟᱸᱡᱚᱢ ᱫᱟ, ᱛᱚᱵᱮ ᱟᱢ ᱫᱚ ᱦᱟᱦᱟᱲᱟ ᱦᱚᱲ ᱠᱟᱱᱟᱢ᱾ যেতিয়া যীশু খ্ৰীষ্ট আমাৰ ওচৰত আহিব আৰু আপুনি তেওঁৰ কথা মানি চলিব, তেতিয়া আপোনাৰ জীৱনত আশ্চৰ্য কাম হ'ব। ᱟᱢ ᱚᱠᱟᱴᱟᱜ ᱚᱯᱷᱤᱥᱟᱨ ᱠᱟᱱᱟᱢ, ᱚᱠᱟᱴᱟᱜ ᱟᱹᱠᱤᱞ ᱜᱮᱭᱟᱱ ᱵᱩᱫᱽᱫᱷᱤ ᱢᱮᱱᱟᱜ ᱛᱟᱢ, ᱚᱱᱟ ᱛᱮᱫᱚ ᱢᱤᱫ ᱫᱤᱱ ᱵᱟᱝ ᱢᱤᱫ ᱫᱤᱱ ᱟᱢ ᱫᱚ ᱯᱷᱮᱞᱚᱜᱼᱟ᱾ যোনটো আপোনাৰ বুদ্ধি আছে, জ্ঞান আছে, কাম কৰা শক্তি আছে, সেইটো দি আপুনি এদিন হ'লেও ফেইল হৈ যাব। ᱢᱤᱫ ᱫᱤᱱ ᱟᱢ ᱫᱚᱢ ᱮᱠᱮᱱ ᱛᱤᱜᱼᱟ, ᱵᱟᱢ ᱧᱟᱢ ᱫᱟᱲᱮᱭᱟᱠᱚᱣᱟ, ᱢᱤᱫ ᱫᱤᱱ ᱵᱟᱢ ᱨᱳᱡᱽᱜᱟᱨ ᱫᱟᱲᱮᱭᱟᱜᱼᱟ᱾ এদিন আপুনি অকলশৰীয়া হৈ যাব, আপুনি ৰোজগাৰ কৰিব নোৱাৰিব, কামাই কৰিব নোৱাৰিব। ᱟᱢᱟᱜ ᱵᱩᱫᱽᱫᱷᱤ, ᱟᱢᱟᱜ ᱵᱟᱰᱟᱭᱟ, ᱟᱢᱟᱜ ᱫᱟᱲᱮ ᱪᱮᱫ ᱦᱚᱸ ᱵᱟᱭ ᱠᱟᱹᱢᱤᱭᱟ᱾ আপোনাৰ বুদ্ধি, আপোনাৰ শক্তি একো কাম নকৰিব সেইদিনাখন। ᱢᱮᱱᱠᱷᱟᱱ ᱫᱩᱞᱟᱹᱲᱤᱭᱟᱹ, ᱛᱮᱦᱮᱧ ᱟᱢ ᱨᱮᱫᱚ ᱡᱤᱥᱩ ᱢᱟᱹᱥᱤ ᱫᱮᱡ ᱟᱠᱟᱱᱟ᱾ কিন্তু আপোনাৰ ওচৰত আজি যীশু খ্ৰীষ্ট উঠিছে। ᱡᱤᱥᱩ ᱢᱟᱹᱥᱤ ᱠᱷᱚᱡᱽ ᱠᱟᱱᱟ ᱡᱮᱢᱚᱱ ᱛᱷᱚᱲᱟ ᱠᱷᱟᱹᱫᱽᱨᱤ ᱥᱮᱫ ᱮᱢ ᱪᱟᱞᱟᱜᱼᱟ᱾ যীশু খ্ৰীষ্ট বিচাৰি আছে যাতে আপুনি অলপ ভিতৰত যাওক। ᱠᱷᱟᱹᱫᱽᱨᱤ ᱥᱮᱫ ᱪᱟᱞᱟᱜ ᱨᱮᱭᱟᱜ ᱢᱚᱛᱞᱚᱵ ᱠᱟᱱᱟ ᱟᱢ ᱚᱠᱟᱴᱟᱜ ᱡᱤᱭᱚᱱᱮᱢ ᱵᱤᱛᱟᱹᱣᱟᱜ ᱠᱟᱱ ᱤᱱᱟᱹ ᱨᱮ ᱢᱚᱛᱚ ᱫᱚ ᱵᱟᱝ᱾ আৰু ভিতৰত যোৱাৰ মানেটো হ'ল যে আপুনি যোনটো জীৱনটো এতিয়া চলি আছে আপোনাৰ, সেইটো নহয়, যাতে আপুনি অলপ ভিতৰত যাওক আকৌ। ᱛᱷᱚᱲᱟ ᱜᱟᱱ ᱪᱚ ᱵᱷᱤᱛᱨᱤ ᱛᱮᱢ ᱪᱟᱞᱟᱜ, ᱠᱷᱟᱹᱫᱽᱨᱤ ᱥᱮᱫ ᱮᱢ ᱪᱟᱞᱟᱜ᱾ যাতে আপুনি অলপ ভিতৰত যাওক। ᱦᱟᱞᱮᱞᱩᱭᱟ᱾ হালেলুয়া। ᱮᱴᱟᱜ ᱠᱚ ᱞᱮᱠᱟ ᱫᱚ ᱵᱟᱝ, ᱮᱠᱮᱱ ᱞᱟᱹᱭ ᱠᱚ ᱞᱮᱠᱟ ᱡᱮ ᱮᱠᱮᱱ ᱜᱤᱨᱡᱟᱹᱢ ᱪᱟᱞᱟᱜ ᱦᱤᱡᱩᱜ ᱠᱟᱱ, ᱤᱱᱠᱟ ᱫᱚ ᱵᱟᱝ᱾ বেলেগ মানুহৰ নিচিনা নহয়, অকল চাৰ্চটো গৈ আছে, আহি আছে, তেনেকুৱা নহয়। ᱡᱩᱫᱤ ᱟᱢ ᱠᱷᱟᱹᱞᱤ ᱮᱸᱰᱮ ᱦᱟᱹᱵᱤᱡ ᱜᱮᱢ ᱛᱟᱦᱮᱱ ᱠᱷᱟᱱ, ᱛᱚᱵᱮ ᱟᱢ ᱫᱚ ᱥᱚᱢᱚᱥᱥᱟ ᱨᱮᱜᱮᱢ ᱛᱟᱦᱮᱱᱟ᱾ যদি আপুনি অকল অহা যোৱা কৰি আছে, আপুনি সকলো ধৰণৰ সমস্যাৰ ভিতৰতে থাকি যাব। ᱛᱮᱦᱮᱧ ᱫᱚ ᱟᱢ ᱫᱚ ᱩᱱᱤ ᱯᱟᱛᱨᱟᱥᱟᱜ ᱞᱟᱹᱣᱠᱟᱹ ᱠᱟᱱᱟᱢ ᱟᱢ ᱫᱚ᱾ আজি আপুনি এই পাত্ৰাছৰ নৌকা হয়। ᱦᱟᱞᱮᱞᱩᱭᱟ᱾ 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 ᱟᱢ ᱫᱚ ᱢᱤᱫᱴᱮᱱ ᱟᱹᱛ ᱮᱢ ᱧᱟᱢ ᱟᱠᱟᱫᱼᱟ᱾ আপুনি এটা চান্স পাইছে। ᱟᱢ ᱨᱮᱫᱚ ᱡᱤᱥᱩ ᱢᱟᱹᱥᱤ ᱫᱮᱡ ᱟᱠᱟᱱᱟ᱾ যীশু খ্ৰীষ্ট আপোনাৰ ওচৰত উঠিছে। ᱢᱟ ᱵᱷᱤᱛᱨᱤ ᱥᱮᱫ ᱤᱫᱤᱭ ᱢᱮ᱾ আপুনি অলপ ভিতৰত লৈ যাওক। ᱩᱱᱤ ᱢᱮᱛᱟᱢ ᱠᱟᱱᱟ, "ᱤᱫᱤᱭ ᱢᱮ᱾" যীশু কৈ আছে আপোনাক লৈ যাব কাৰণে। ᱡᱤᱥᱩ ᱢᱟᱹᱥᱤ ᱟᱡ ᱵᱟᱭ ᱤᱫᱤᱭᱟ᱾ যীশু নিজে লৈ নাযায়। ᱡᱤᱥᱩ ᱢᱟᱹᱥᱤ ᱫᱚ ᱡᱚᱵᱚᱨᱡᱚᱥᱛᱤ ᱵᱟᱞᱟ ᱫᱚᱭ ᱵᱟᱝ ᱠᱟᱱᱟ᱾ যীশু খ্ৰীষ্ট জবৰদস্তি কৰা মানুহ নহয়। ᱟᱢᱮ ᱢᱮᱛᱟᱢᱟ, ᱢᱮᱛᱟᱢᱟ, "ᱢᱟ ᱤᱫᱤᱭ ᱢᱮ᱾" তেওঁ আপোনাক ক'ব, "লৈ যা।" ᱟᱨ ᱡᱷᱟᱹᱞᱤ ᱪᱟᱯᱟᱫ ᱢᱮ᱾ আৰু ক'ব যে জালটো পেলাই দিয়ক। ᱛᱮᱦᱮᱧ ᱟᱢ ᱜᱮ ᱟᱢᱟᱜ ᱤᱪᱪᱷᱟ ᱛᱟᱦᱮᱱ ᱡᱟᱹᱨᱩᱲᱟ, ᱟᱢᱟᱜ ᱢᱚᱱ, ᱤᱪᱪᱷᱟ ᱥᱟᱱᱟ ᱛᱟᱦᱮᱱ ᱡᱟᱹᱨᱩᱲᱟ ᱟᱨ ᱠᱷᱟᱹᱫᱽᱨᱤ ᱥᱮᱫ ᱪᱟᱞᱟᱜ ᱞᱟᱹᱜᱤᱫ᱾ আপোনাৰ ইচ্ছা থাকিব লাগিব ভিতৰত যাব কাৰণে। ᱦᱟᱞᱮᱞᱩᱭᱟ᱾ ᱦᱟᱞᱮᱞᱩᱭᱟ᱾ ᱛᱚᱵᱮ ᱦᱟᱦᱟᱲᱟ ᱵᱟᱝ ᱦᱩᱭᱩᱜᱼᱟ᱾ তেতিয়াহে আশ্চৰ্যমান নহ'ব। ᱡᱚᱛᱚᱣᱟᱜ ᱦᱟᱦᱟᱲᱟ ᱛᱮ ᱯᱟᱨᱚᱢᱚᱜᱼᱟ᱾ সব বস্তু আশ্চৰ্য ধৰণে পাৰ হৈ যাব। ᱪᱮᱫ ᱦᱟᱦᱟᱲᱟ ᱛᱮ ᱯᱟᱨᱚᱢᱚᱜᱼᱟ ᱵᱟᱲᱟᱭ? কেনেকুৱা আশ্চৰ্যভাৱে পাৰ হ'ব জানে? ᱟᱭᱢᱟ ᱫᱷᱟᱣ ᱟᱵᱚ ᱵᱚᱱ ᱢᱮᱱᱟ, বহুত সময় আমি কওঁ, ᱤᱧᱟᱹᱜ ᱢᱟ ᱵᱩᱫᱽᱫᱷᱤ ᱢᱮᱱᱟᱜᱼᱟ᱾ মোৰ তো বুদ্ধি আছে। ᱤᱧᱟᱹᱜ ᱢᱟ ᱫᱟᱲᱮ ᱢᱮᱱᱟᱜᱼᱟ᱾ মোৰ তো বল আছে। ᱦᱟᱱᱮ ᱱᱚᱝᱠᱟᱭ, ᱱᱚᱜᱼᱚᱭ ᱱᱚᱝᱠᱟᱭ, 9 6, 9 6 ᱛᱤᱱᱟᱹᱜ ᱦᱩᱭᱩᱜᱼᱟ? এইটো কৰিম, সেইটো কৰিম, 9 6, 9 6 কৰিম। ᱦᱮᱸ? ᱡᱳᱜᱽ ᱞᱮᱠᱷᱟᱱ 15, ᱯᱩᱨᱩᱱ ᱞᱮᱠᱷᱟᱱ ᱛᱤᱱᱟᱹᱜ ᱦᱩᱭᱩᱜᱼᱟ? ᱦᱮᱸ? 54᱾ ᱵᱩᱫᱽᱫᱷᱤ ᱫᱚ 54 ᱟᱨ ᱪᱮᱫ ᱛᱤᱱᱟᱹᱜ? 13, ᱦᱮᱸ? 15᱾ ᱵᱩᱫᱽᱫᱷᱤ ᱫᱚ 15 ᱟᱨ 54 ᱜᱮ ᱦᱩᱭᱩᱜᱼᱟ᱾ বুদ্ধি অকল 15 আৰু 54 হ'ব। 100 ᱫᱚ ᱵᱟᱝ ᱦᱩᱭ ᱫᱟᱲᱮᱭᱟᱜᱼᱟ᱾ 100 হ'ব নোৱাৰে। 500 ᱫᱚ ᱵᱟᱝ ᱦᱩᱭ ᱫᱟᱲᱮᱭᱟᱜᱼᱟ᱾ 500 হ'ব নোৱাৰে। 1000 ᱫᱚ ᱵᱟᱝ ᱦᱩᱭ ᱫᱟᱲᱮᱭᱟᱜᱼᱟ᱾ 1000 হ'ব নোৱাৰে। ᱵᱟᱝ ᱫᱚ ᱯᱩᱨᱩᱱ, ᱵᱟᱝ ᱫᱚ ᱵᱷᱟᱜᱽ, ᱵᱟᱝ ᱫᱚ ᱡᱳᱜᱽ ᱵᱟᱝ ᱦᱩᱭ ᱫᱟᱲᱮᱭᱟᱜᱼᱟ᱾ যেনেকৈ আপুনি যোগ কৰিব বা কিবা এটা কৰিব, তথাপি ইমান হ'ব নোৱাৰে। ᱦᱟᱦᱟᱲᱟ ᱛᱮᱜᱮ 100, 500, 1000 ᱫᱚ ᱦᱩᱭ ᱫᱟᱲᱮᱭᱟᱜᱼᱟ᱾ আশ্চৰ্য কামৰ দ্বাৰাই 100 বা 500 হ'ব পাৰে। ᱟᱵᱚᱨᱮ ᱡᱤᱥᱩ ᱢᱟᱹᱥᱤ ᱫᱮᱡ ᱟᱠᱟᱱ ᱨᱮᱭᱟᱜ ᱢᱟᱱᱮ ᱠᱟᱱᱟ, ᱟᱢ ᱫᱚ ᱦᱟᱦᱟᱲᱟ, ᱟᱢᱟᱜ ᱡᱤᱭᱚᱱ ᱨᱮᱫᱚ ᱦᱟᱦᱟᱲᱟ ᱪᱟᱞᱟᱣ ᱵᱟᱱᱟᱣ ᱠᱟᱱ ᱠᱟᱱᱟ ᱤᱥᱚᱨ᱾ যীশু খ্ৰীষ্ট আপোনাৰ ওপৰত উঠিছে মানে আশ্চৰ্য কামটো হ'ব আপোনাৰ। ᱟᱢᱟᱜ ᱜᱷᱟᱨᱚᱸᱡᱽ ᱫᱚ ᱦᱟᱦᱟᱲᱟ ᱞᱮᱠᱟᱛᱮ ᱪᱟᱞᱟᱣ ᱵᱟᱱᱟᱣ ᱮ ᱠᱷᱚᱡᱽ ᱠᱟᱱᱟ᱾ আপোনাৰ পৰিয়ালটো আশ্চৰ্য দৰে চলাব বিচাৰি আছে। ᱵᱩᱫᱽᱫᱷᱤ ᱞᱮᱠᱟᱛᱮ ᱢᱟ ᱡᱚᱛᱚ ᱫᱷᱟᱹᱨᱛᱤ ᱨᱮ ᱡᱚᱛᱚ ᱢᱟᱱᱣᱟ ᱠᱚ ᱪᱟᱞᱟᱜ ᱠᱟᱱᱟ᱾ বুদ্ধিৰ দ্বাৰা তো পৃথিৱীৰ সকলো মানুহে চলি আছে। ᱟᱨ ᱦᱚᱲᱢᱚ ᱨᱮᱭᱟᱜ ᱫᱟᱲᱮ ᱞᱮᱠᱟᱛᱮ ᱢᱟ ᱫᱷᱟᱹᱨᱛᱤ ᱨᱮ ᱡᱚᱛᱚ ᱢᱟᱱᱣᱟ ᱠᱚ ᱠᱟᱹᱢᱤ ᱠᱟᱱᱟ᱾ শৰীৰৰ বলৰ দ্বাৰা বহুত, পৃথিৱীৰ সকলো মানুহে কাম কৰি আছে। ᱛᱚ ᱫᱷᱟᱹᱨᱛᱤ ᱨᱮᱱ ᱢᱟᱱᱣᱟ ᱟᱨ ᱟᱢ ᱨᱮᱫᱚ ᱪᱮᱫ ᱵᱷᱮᱜᱟᱨ ᱢᱮᱱᱟᱜᱼᱟ ᱛᱚᱵᱮ? তো পৃথিৱীৰ মানুহ আৰু আপোনাৰ মাজত কি পাৰ্থক্যটো আছে? ᱦᱟᱞᱮᱞᱩᱭᱟ᱾ ᱦᱟᱞᱮᱞᱩᱭᱟ᱾ ᱵᱷᱮᱜᱟᱨ ᱫᱚ ᱩᱱ ᱨᱮᱜᱮ ᱦᱩᱭᱩᱜᱼᱟ, ᱛᱤᱱ ᱨᱮ ᱤᱥᱚᱨᱟᱜ ᱠᱟᱛᱷᱟᱢ ᱟᱸᱡᱚᱢᱟ, ᱡᱤᱥᱩ ᱢᱟᱹᱥᱤᱭᱟᱜ ᱠᱟᱛᱷᱟᱢ ᱟᱸᱡᱚᱢᱟ᱾ পাৰ্থক্যটো তেতিয়া আহিব যেতিয়া আপুনি ঈশ্বৰৰ বাক্যটো মানি চলিব। ᱩᱱ ᱨᱮᱜᱮ ᱫᱷᱟᱹᱨᱛᱤ ᱨᱮᱱ ᱢᱟᱱᱣᱟ ᱠᱚ ᱢᱮᱱᱟ, "ᱪᱤᱠᱟ ᱫᱚ 100 ᱫᱚ ᱦᱩᱭᱱᱟ, 9 6?" তেতিয়াই পৃথিৱীৰ মানুহবোৰ ক'ব যে কেনেকুৱাকে এইটো 100 হৈ গ'ল? ᱪᱤᱠᱟᱛᱮ 500 ᱫᱚ ᱦᱩᱭᱱᱟ? কেনেকুৱাকে 500 হৈ গ'ল? ᱪᱤᱠᱟᱛᱮ 1000 ᱫᱚ ᱦᱩᱭᱱᱟ? এনেকুৱাকে হাজাৰ হৈ গ'ল। ᱦᱟᱞᱮᱞᱩᱭᱟ᱾ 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 ᱟᱫᱚ ᱩᱱᱨᱮ ᱢᱮᱛᱟᱭᱟ, ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ তেতিয়া আপুনি ক'ব যে আপুনি বুজি নাপাব। ᱟᱨ ᱚᱱᱟ ᱤᱭᱟᱹ ᱛᱮᱜᱮ ᱵᱟᱭᱵᱮᱞ ᱮ ᱢᱮᱱᱫᱟ, ᱦᱚᱭ ᱚᱠᱟ ᱠᱷᱚᱱ ᱦᱤᱡᱩᱜ ᱠᱟᱱᱟ, ᱵᱟᱢ ᱵᱟᱰᱟᱭᱟ, ᱚᱠᱟ ᱠᱷᱚᱱ ᱦᱤᱡᱩᱜ ᱠᱟᱱᱟ, ᱚᱠᱟ ᱛᱮ ᱪᱟᱞᱟᱜᱼᱟ᱾ সেইকাৰণে বাইবেল তেনেকুৱা কৈ আছে, বতাহ ক'ৰ পৰা আহে আৰু ক'ত যায় আপুনি বুজি নাপাব। ᱟᱛᱢᱤᱠ ᱦᱚᱲ ᱫᱚᱠᱚ ᱚᱱᱠᱟᱱᱟ, ᱟᱢ ᱵᱟᱢ ᱵᱩᱡᱷᱟᱹᱣ ᱫᱟᱲᱮᱭᱟᱭᱟ᱾ আত্মিক ব্যক্তি তেনেকুৱা হয়, আপুনি বুজি নাপাব তেওঁ। ᱦᱟᱞᱮᱞᱩᱭᱟ᱾ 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 ᱤᱥᱚᱨᱮ ᱠᱷᱚᱡᱽ ᱠᱟᱱᱟ ᱟᱵᱚᱣᱟᱜ ᱡᱤᱭᱚᱱ ᱨᱮ ᱡᱮᱢᱚᱱ ᱦᱟᱦᱟᱲᱟ ᱦᱩᱭᱩᱜ᱾ ঈশ্বৰে বিচাৰে যাতে আপোনাৰ জীৱনত আশ্চৰ্য কাম হয়। ᱚᱱᱠᱟᱱ ᱦᱟᱦᱟᱲᱟ ᱦᱩᱭᱩᱜ ᱫᱷᱟᱹᱨᱛᱤ ᱨᱮᱫᱚ ᱵᱟᱝ ᱦᱩᱭ ᱫᱟᱲᱮᱭᱟᱜᱼᱟ᱾ আৰু যোনটো পৃথিৱীত হ'ব নোৱাৰে তেনেকুৱা আশ্চৰ্য কাম। ᱢᱤᱫᱴᱮᱱ ᱵᱤᱱᱟᱹ ᱚᱞᱚᱜ ᱯᱟᱲᱦᱟᱜ ᱤᱡ ᱵᱷᱤᱰᱤ ᱜᱩᱯᱤ ᱫᱚ ᱪᱤᱠᱟᱹᱛᱮ ᱨᱟᱡᱟ ᱫᱚ ᱦᱩᱭ ᱫᱟᱲᱮᱭᱟᱜᱼᱟ? ভেড়াৰ ওচৰত কাম কৰা মানুহ তেওঁ কেনেকুৱাকে ৰজা হ'ব পাৰে? ᱵᱷᱤᱰᱤ ᱜᱩᱯᱤ᱾ ভেড়া ৰখীয়া। ᱦᱮᱸ᱾ ᱦᱟᱞᱮᱞᱩᱭᱟ᱾ ᱢᱤᱫᱴᱮᱱ ᱦᱟᱹᱠᱩᱣᱟᱜ ᱞᱟᱡ ᱨᱮ ᱵᱚᱞᱚ ᱠᱟᱛᱮ ᱢᱤᱫᱴᱮᱱ ᱮᱴᱟᱜ ᱫᱤᱥᱚᱢ ᱛᱮ ᱤᱫᱤ ᱠᱟᱛᱮ ᱚᱸᱰᱮ ᱤᱥᱚᱨᱟᱜ ᱠᱟᱛᱷᱟᱭ ᱯᱨᱚᱪᱟᱨ ᱫᱚ ᱪᱮᱫ ᱞᱮᱠᱟᱛᱮ ᱦᱩᱭ ᱫᱟᱲᱮᱭᱟᱜᱼᱟ? এজন মানুহক মাছৰ পেটত সোমাই বেলেগ দেশত লৈ যায়, তাতে ঈশ্বৰৰ কথা প্ৰচাৰ কৰা কেনেকা হ'ব পাৰে? ᱥᱮᱸᱜᱮᱞ ᱨᱮᱭᱟᱜ ᱠᱩᱬ ᱨᱮ ᱵᱚᱞᱚ ᱠᱟᱛᱮ ᱚᱸᱰᱮ ᱡᱤᱣᱮᱫ ᱜᱮ ᱫᱟᱬᱟ ᱵᱟᱲᱟᱭ ᱫᱚ ᱪᱤᱠᱟᱹᱛᱮ ᱦᱩᱭ ᱫᱟᱲᱮᱭᱟᱜᱼᱟ? এটা জ্বলি থকা জাগাৰ ভিতৰত গৈ পেলাই আৰু জীৱিত উভতি আহি কেনেকুৱা হ'ব পাৰে? ᱥᱮ ᱟᱵᱚ ᱵᱚᱱ ᱢᱮᱱᱫᱟ ᱚᱱᱟ ᱫᱚ ᱮᱠᱮᱱ ᱵᱟᱭᱵᱮᱞ ᱨᱮᱜᱮ ᱦᱩᱭ ᱫᱟᱲᱮᱭᱟᱜᱼᱟ᱾ বা আমি এইটো কৈ আছো যে অকলে সেইটো বস্তু বাইবেলত হ'ব পাৰে। ᱮᱠᱮᱱ ᱥᱟᱫᱨᱟᱠ, ᱢᱮᱥᱟᱠ ᱥᱮ ᱫᱟᱱᱤᱭᱮᱞ ᱥᱮ ᱫᱟᱣᱩᱫ ᱨᱟᱡᱟ ᱛᱟᱠᱚ ᱴᱷᱮᱱ ᱜᱮ ᱚᱱᱟ ᱫᱚ ᱦᱩᱭ ᱫᱟᱲᱮᱭᱟᱜᱼᱟ᱾ অকল চদ্ৰক, মেচক, আবেদনগো বা দাৱীদ ৰাজাৰ ওচৰত তেনেকুৱা হ'ব পাৰে। ᱡᱩᱫᱤ ᱟᱢᱮᱢ ᱦᱩᱫᱤᱥᱮᱫ ᱠᱷᱟᱱ ᱩᱱᱠᱩ ᱴᱷᱮᱱ ᱢᱚᱛᱚᱡ ᱜᱮ ᱦᱩᱭ ᱫᱟᱲᱮᱭᱟᱜᱼᱟ, ᱛᱚ ᱩᱱᱠᱩ ᱴᱷᱮᱱ ᱢᱚᱛᱚᱡ ᱜᱮ ᱦᱩᱭᱩᱜᱼᱟ᱾ আৰু যদি আপুনি ভাবি আছে যে অকল তেওঁলোকৰ লগত তেনেকুৱা হ'ব, তেনেহ'লে তেওঁলোকৰ লগতে অকল হ'ব। ᱡᱩᱫᱤ ᱢᱮᱱᱮᱫ ᱠᱷᱟᱱ ᱤᱧ ᱴᱷᱮᱱ ᱦᱚᱸ ᱚᱱᱠᱟ ᱜᱮ ᱦᱩᱭᱩᱜᱼᱟ᱾ যদি আপুনি বিচাৰে যে মোৰ লগতো হ'ব তেনেকা। ᱦᱟᱞᱮᱞᱩᱭᱟ᱾ ᱦᱟᱞᱮᱞᱩᱭᱟ᱾ ᱛᱷᱚᱲᱟ ᱜᱟᱱ ᱟᱹᱱᱟᱹᱲᱤ ᱧᱚᱜ ᱯᱟᱥᱮ ᱵᱚᱱ ᱵᱩᱡᱷᱟᱹᱣ ᱮᱫᱟ᱾ কিজান অলপ আমি বেলেগ ভাবি আছো বা অনুভৱ কৰি আছো। ᱩᱱᱠᱩ ᱫᱟᱣᱩᱫ ᱛᱟᱠᱚ ᱫᱚ ᱛᱷᱚᱲᱟ ᱡᱩᱫᱟᱹ ᱧᱚᱜ ᱦᱚᱲ ᱠᱚ ᱛᱟᱦᱮᱸ ᱠᱟᱱᱟ᱾ হয়তো দাউদ ৰজা অলপ বেলেগ ধৰণৰ মানুহ আছিল। ᱥᱟᱫᱨᱟᱠ ᱢᱮᱥᱟᱠ ᱛᱟᱠᱚ ᱛᱷᱚᱲᱟ ᱡᱩᱫᱟᱹ ᱧᱚᱜ ᱥᱟᱫᱨᱟᱠ, ᱢᱮᱥᱟᱠ, ᱟᱵᱮᱫᱱᱮᱜᱳ অলপ বেলেগ ধৰণৰ মানুহ আছিল কিজান। ᱩᱱᱠᱩᱣᱟᱜ ᱡᱟᱱᱟᱢ ᱫᱚ ᱡᱩᱫᱟᱹ ᱫᱷᱟᱨᱟ ᱧᱚᱜ ᱦᱩᱭ ᱞᱮᱱᱟ᱾ কিজান তেওঁলোক বেলেগ ধৰণে জন্ম লৈছিল। ᱩᱱᱠᱩᱣᱟᱜ ᱛᱷᱚᱲᱟ ᱜᱟᱱ ᱪᱮᱫ ᱪᱚ ᱡᱩᱫᱟᱹ ᱜᱮ ᱛᱟᱦᱮᱸ ᱠᱟᱱᱟ᱾ কিবা এটা অলপ বেলেগ আছিল কিজান। ᱦᱟᱞᱮᱞᱩᱭᱟ᱾ ᱦᱟᱞᱮᱞᱩᱭᱟ᱾ ᱩᱱᱠᱩ ᱦᱚᱸ ᱞᱮᱠᱟ ᱟᱵᱚ ᱞᱮᱠᱟᱱ ᱠᱷᱟᱹᱴᱤ ᱠᱷᱟᱹᱴᱤ ᱟᱵᱚ ᱞᱮᱠᱟᱱ ᱦᱚᱲ ᱜᱮᱠᱚ ᱛᱟᱦᱮᱸ ᱠᱟᱱᱟ᱾ তেওঁলোক একদম ঠিক ঠাক আমাৰ দৰেই মানুহ আছিল। ᱩᱱᱠᱩᱣᱟᱜ ᱡᱤᱭᱚᱱ ᱨᱮᱭᱟᱜ ᱠᱟᱹᱦᱱᱤ ᱧᱮᱞ ᱞᱮᱠᱷᱟᱱ ᱡᱚᱛᱚ ᱦᱚᱲᱟᱜ ᱠᱟᱹᱦᱱᱤ ᱟᱵᱚ ᱛᱩᱞᱩᱡ ᱢᱤᱞᱟᱹᱜᱼᱟ᱾ তেওঁলোকৰ জীৱনৰ কাহিনীটো চালে আমাৰ জীৱনৰ কাহিনীৰ লগত মেলটো খায়। ᱡᱟᱦᱟᱸᱭ ᱡᱩᱫᱤ ᱯᱮ ᱢᱮᱱ ᱠᱷᱟᱡ, "ᱤᱧ ᱫᱚ ᱟᱹᱰᱤ ᱨᱮᱸᱜᱮᱡ ᱜᱮᱭᱟᱹᱧ, ᱤᱧ ᱫᱚ ᱚᱠᱚᱭ ᱛᱩᱞᱩᱡ ᱤᱧ ᱡᱩᱨᱤᱜᱼᱟ?" যদি আপোনালোক কয় যে মই তো বহুত দুখীয়া, মই কাৰ লগত মিল খাব পাৰোঁ? ᱯᱟᱛᱨᱟᱥ, ᱩᱱᱤᱭᱟᱜ ᱦᱚᱲᱢᱚ ᱨᱮ ᱠᱤᱪᱨᱤᱡ ᱵᱟᱝ ᱛᱟᱦᱮᱸ ᱠᱟᱱ ᱛᱟᱭᱟ, ᱠᱷᱟᱹᱞᱤ ᱱᱚᱝᱠᱟ ᱛᱮ ᱛᱟᱵ ᱟᱨ ᱱᱟᱛᱮ ᱛᱚᱞ ᱦᱩᱭ, ᱤᱱᱟᱹ ᱜᱮ᱾ ᱟᱨ ᱵᱚᱦᱚᱜ ᱫᱚ ᱪᱟᱢᱪᱟᱠᱲᱟ ᱜᱮ ᱛᱟᱦᱮᱸ ᱠᱟᱱ ᱛᱟᱭᱟ᱾ আৰু যদি আমি চাওঁ, পাত্ৰাছ তেওঁৰতো কাপোৰে নাছিল গাত, অকল পেণ্টৰ নিচিনা আছিল আৰু মাথাটো খোলাই আছিল তেওঁ। ᱵᱷᱩᱴᱩᱝ ᱜᱮ᱾ তেওঁ কাপোৰে নাছিল তেওঁৰ। ᱥᱚ ᱠᱟᱱ ᱛᱟᱦᱮᱸ ᱠᱟᱱᱟᱭ᱾ তেওঁৰ পৰা গোন্ধ ওলাইছিল গাৰ পৰা। ᱥᱟᱵᱚᱱ ᱴᱟᱵᱩᱱ ᱰᱟᱹᱵᱽᱨᱟᱹ ᱚᱱᱮ ᱫᱚ ᱤᱱᱠᱟ ᱜᱮ ᱛᱟᱦᱮᱸ ᱠᱟᱱᱟ, ᱥᱟᱵᱚᱱ ᱫᱚ ᱪᱮᱫ ᱦᱚᱸ ᱵᱟᱝ ᱛᱟᱦᱮᱸ ᱠᱟᱱᱟ᱾ কোনো ধৰণৰ চাবোন বা তেনেকুৱা গা ধোৱা নাছিল। ᱦᱟᱞᱮᱞᱩᱭᱟ᱾ ᱦᱟᱞᱮᱞᱩᱭᱟ᱾ ᱥᱤᱢᱥᱚᱱ ᱩᱱᱤ ᱢᱟ ᱟᱹᱰᱤ ᱪᱟᱹᱴᱩᱣᱟᱹ ᱢᱤᱫᱴᱮᱱ ᱠᱚᱲᱟᱭ ᱛᱟᱦᱮᱸ ᱠᱟᱱᱟ᱾ চেমচোন যোনটো এজন লম্পট মানুহ আছিল। ᱟᱵᱚ ᱞᱮᱠᱟᱱ ᱠᱚᱣᱟᱜ ᱤᱛᱤᱦᱟᱥ ᱠᱟᱱ ᱜᱮᱭᱟ᱾ আমাৰ নিচিনা মানুহৰে ইতিহাস হয় এইটো। ᱢᱮᱱᱠᱷᱟᱱ ᱤᱥᱥᱚᱨ ᱠᱟᱛᱷᱟ ᱠᱚ ᱟᱸᱡᱚᱢ ᱞᱟᱜᱼᱟ᱾ কিন্তু তেওঁলোকে ঈশ্বৰৰ বাক্যটো শুনিছিলে। ᱟᱨ ᱱᱚᱣᱟ ᱠᱟᱛᱷᱟ ᱦᱚᱸ ᱛᱮᱦᱮᱧ ᱟᱢ ᱛᱩᱞᱩᱡ ᱤᱥᱥᱚᱨ ᱵᱟᱵᱟᱭ ᱜᱟᱞᱢᱟᱨᱟᱣ᱾ আৰু সেই বাক্যটোৱে আপোনাৰ লগত আজি কথা পাতি আছে। ᱡᱩᱫᱤ ᱛᱮᱦᱮᱧ ᱟᱢ ᱩᱱᱤᱭᱟᱜ ᱠᱟᱛᱷᱟᱢ ᱟᱸᱡᱚᱢ ᱞᱮᱠᱷᱟᱱ, যদি আপুনি আজি এই কথাটো শুনি আছে, ᱟᱢ ᱨᱮ ᱫᱮᱡ ᱟᱠᱟᱱᱟ᱾ আপোনাৰ ওপৰত উঠিছে। ᱫᱟᱜ ᱟᱲᱮ ᱨᱮ ᱢᱮᱱᱟᱢᱟ, ᱛᱷᱚᱲᱟ ᱜᱟᱱ ᱫᱟᱜ ᱨᱮ ᱢᱮᱱᱟᱢᱟ᱾ আপুনি অলপ পানীৰ ওচৰত আহিছে। ᱛᱷᱚᱲᱟ ᱜᱟᱱ ᱫᱟᱜ ᱪᱮᱛᱟᱱ ᱨᱮ ᱢᱮᱱᱟᱢᱟ᱾ আপুনি পানীৰ ওপৰত অলপ আছে। ᱱᱤᱛᱚᱜ ᱫᱚ ᱡᱟᱹᱨᱩᱲ ᱢᱮᱱᱟᱜ ᱛᱟᱢᱟ ᱚᱱᱟ ᱞᱟᱹᱣᱠᱟᱹ ᱫᱚ ᱵᱷᱤᱛᱨᱤ ᱥᱮᱫ ᱤᱫᱤᱭ ᱢᱮ᱾ এতিয়া সময় হৈছে যাতে আপুনি কম পানীত আছিলে, এতিয়া যাতে বেছি পানীত আপোনাৰ নৌকাটো লৈ যায়। ᱦᱟᱞᱮᱞᱩᱭᱟ᱾ হালেলুয়া। ᱪᱮᱫ ᱞᱮᱠᱟᱱ ᱦᱟᱦᱟᱲᱟ ᱟᱢᱟᱜ ᱡᱤᱭᱚᱱ ᱨᱮ ᱦᱩᱭᱩᱜᱚᱜ ᱠᱟᱱᱟ? কেনেকুৱা আচৰিত, আশ্চৰ্য কাম আপোনাৰ ᱡᱚᱛᱚ জীৱনত। ᱦᱚᱲ ᱜᱮ ᱦᱟᱦᱟᱲᱟ ᱞᱮᱠᱟᱛᱮ ᱡᱤᱭᱚᱱ ᱵᱚᱱ ᱵᱤᱛᱟᱹᱣᱟ᱾ আমি সকলো এজন আশ্চৰ্য মানুহৰ দৰে আমি জীৱনটো চলাই যাওঁ। ᱵᱟᱝ ᱫᱚ ᱫᱷᱟᱹᱨᱛᱤ ᱨᱮ ᱟᱹᱥᱩᱞᱚᱜ ᱞᱟᱹᱜᱤᱫ ᱛᱮ, আমাৰ এই পৃথিৱীৰ যোনটো কাম কাৰ্যৰ কাৰণে, ᱡᱷᱟᱹᱞᱤ ᱪᱟᱯᱟᱫ ᱠᱮᱫᱟ, ᱛᱤᱥ ᱦᱚᱸ ᱩᱱᱟᱹᱜ ᱜᱟᱱ ᱦᱟᱹᱠᱩ ᱵᱟᱭ ᱧᱟᱢ ᱟᱠᱟᱫ ᱠᱚ ᱛᱟᱦᱮᱸᱫ᱾ তেওঁ জাল পেলাইছিল আৰু কেতিয়াও ইমান বেছি মাছ পোৱা নাছিল। ᱟᱢᱟᱜ ᱡᱤᱭᱚᱱ ᱨᱮᱦᱚᱸ ᱫᱩᱞᱟᱹᱲᱤᱭᱟᱹ, ᱛᱮᱦᱮᱧ ᱫᱷᱟᱹᱵᱤᱡ ᱚᱠᱟᱴᱟᱜ ᱵᱟᱢ ᱧᱮᱞ ᱠᱟᱜᱼᱟ, ᱚᱱᱟᱢ ᱧᱮᱞᱟ᱾ ᱢᱟ ᱡᱤᱥᱩ ᱢᱟᱥᱤᱭᱟᱜ ᱠᱟᱛᱷᱟ ᱟᱸᱡᱚᱢ ᱢᱮ᱾ আপোনাৰ জীৱনতো যোনটো বস্তু আপুনি কেতিয়াও অনুভৱ কৰা নাই, এইটো আশ্চৰ্য কাম আপোনাৰ জীৱনত হ'ব। ᱫᱤᱱᱟᱹᱢ ᱫᱤᱱᱟᱹᱢ ᱟᱢᱟᱜ ᱡᱤᱭᱚᱱ ᱨᱮ ᱦᱟᱦᱟᱲᱟ ᱠᱟᱹᱢᱤ ᱥᱟᱱᱟᱭᱮ ᱢᱮᱱᱟ᱾ সদায় আপোনাৰ জীৱনত আশ্চৰ্য কাম কৰিব বিচাৰি আছে তেওঁ। ᱦᱟᱞᱮᱞᱩᱭᱟ᱾ হালেলুয়া। ᱤᱥᱚᱨᱟᱜ ᱥᱟᱱᱟ ᱠᱟᱱ ᱛᱟᱭᱟ᱾ ঈশ্বৰৰ এইটো ইচ্ছা হয়। ᱢᱟ ᱛᱷᱚᱲᱟ ᱜᱟᱱ ᱠᱷᱟᱹᱫᱽᱨᱤ ᱥᱮᱫ ᱵᱚᱱ ᱪᱟᱞᱟᱜᱼᱟ᱾ আজি আমি অলপ ভিতৰত যাম। ᱠᱷᱟᱹᱫᱽᱨᱤ ᱥᱮᱫ ᱨᱮᱭᱟᱜ ᱢᱚᱛᱞᱚᱵ ᱫᱚ ᱱᱚᱣᱟ ᱠᱟᱱᱟ᱾ বেছি পানীৰ ওচৰত যোৱা মানে এইটো। ᱟᱵᱚ ᱟᱨᱦᱚᱸ ᱵᱚᱱ ᱠᱩᱨᱩᱢᱩᱴᱩ ᱤᱫᱤ, ᱡᱮᱢᱚᱱ ᱵᱟᱹᱲᱛᱤ ᱞᱟᱦᱟ ᱪᱟᱞᱟᱱ ᱦᱟᱯᱛᱟ ᱠᱷᱚᱱ ᱜᱟᱞᱢᱟᱨᱟᱣ ᱟᱹᱜᱩ ᱠᱟᱜ ᱵᱚᱱᱟ, ᱡᱮᱢᱚᱱ ᱵᱟᱹᱲᱛᱤ ᱥᱚᱢᱚᱭ ᱵᱚᱱ ᱮᱢᱟ ᱤᱫᱤᱭᱟ ᱤᱥᱚᱨ ᱵᱟᱵᱟ᱾ যাতে আমি বেছি পানীত যোৱা মানে এইটো, যাতে আমি বেছি সময় ঈশ্বৰক দিওঁ। ᱤᱥᱚᱨ ᱛᱩᱞᱩᱡ ᱵᱟᱹᱲᱛᱤ ᱥᱚᱢᱚᱭ, ᱫᱷᱟᱹᱨᱛᱤ ᱨᱮᱭᱟᱜ ᱥᱚᱢᱚᱭ ᱛᱷᱚᱲᱟ ᱠᱚᱢᱟᱣ ᱢᱮ᱾ যাতে আমি ঈশ্বৰৰ লগত বেছি সময় দিওঁ আৰু পৃথিৱীৰ কামৰ কাৰণে বা নিজৰ কামৰ কাৰণে যিমান সময় দিওঁ, সেইটো যাতে কমাই লওঁ। ᱮᱴᱟᱜ ᱨᱮᱭᱟᱜ ᱥᱚᱢᱚᱭ ᱠᱚᱢᱟᱣ ᱢᱮ, ᱤᱥᱚᱨ ᱞᱟᱹᱜᱤᱫ ᱥᱚᱢᱚᱭ ᱵᱟᱹᱲᱛᱤ ᱤᱫᱤ ᱢᱮ᱾ বেলেগ কামৰ সময়টো যাতে আমি কমাই লওঁ আৰু ঈশ্বৰৰ লগত থকা সময়টো যাতে আমি বঢ়াই লওঁ। ᱦᱟᱞᱮᱞᱩᱭᱟ᱾ হালেলুয়া। ᱛᱷᱚᱲᱟ ᱠᱟᱹᱢᱤ ᱠᱟᱹᱥᱱᱤ ᱫᱚ ᱛᱷᱚᱲᱟ ᱩᱞᱴᱟᱹᱣ ᱧᱚᱜ ᱜᱮᱭᱟ᱾ অলপ কাম